ᱱᱮᱛᱟ ᱟᱹᱫᱤᱵᱟᱹᱥᱤ ᱥᱟᱱᱛᱟᱲ ᱜᱮ ᱵᱟᱵᱩᱞᱟᱞ ᱢᱟᱨᱟᱱᱰᱤ, ᱟᱨ ᱠᱤᱪᱷᱩ ᱥᱚᱢᱚᱭ ᱢᱟᱲᱟᱝ ᱟᱹᱫᱤᱵᱟᱹᱥᱤ ᱥᱟᱱᱛᱟᱲ ᱜᱮ ᱨᱟᱡᱽᱯᱟᱞ ᱫᱨᱚᱯᱚᱫᱤ ᱢᱩᱨᱢᱩ᱾ ᱢᱮᱱᱠᱷᱟᱱ ᱡᱷᱟᱲᱠᱷᱚᱸᱰ ᱨᱤᱱ ᱟᱹᱫᱤᱵᱟᱹᱥᱤ ᱫᱚ ᱪᱟᱯᱚ ᱡᱩᱲᱩ ᱜᱮ᱾ ᱨᱟᱡᱽ ᱧᱟᱢ ᱠᱟᱛᱮ ᱦᱚᱸ ᱢᱟᱹᱞᱤᱠ ᱵᱮᱱᱟᱜ ᱡᱟᱭᱜᱟ ᱨᱮ ᱠᱚᱠᱚᱭ ᱠᱚ ᱞᱮᱠᱟ ᱟᱵᱚ ᱟᱹᱫᱤᱵᱟᱹᱥᱤ ᱞᱮ ᱥᱟᱡᱟᱣ ᱟᱠᱟᱱᱟ᱾ ᱟᱨ ᱡᱷᱟᱲᱠᱷᱚᱸᱰ ᱨᱟᱡᱽ ᱨᱮᱦᱚᱸ ᱟᱹᱫᱤᱵᱟᱹᱥᱤ ᱫᱚ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ, ᱦᱟᱥᱟ ᱞᱟ ᱫᱷᱤᱨᱤ ᱯᱚᱥᱟᱜ, ᱦᱟᱺᱰᱤ ᱯᱟᱹᱣᱨᱟᱹ ᱟᱹᱠᱷᱨᱤᱧ ᱟᱨ ᱨᱮᱡᱟ ᱠᱩᱞᱤ ᱜᱮᱠᱚ ᱵᱮᱱᱟᱣ ᱟᱠᱟᱱᱟ᱾ ᱚᱱᱟ ᱟᱵᱚᱣᱟᱜ ᱡᱷᱟᱲᱠᱷᱚᱸᱰ ᱨᱟᱡᱽ ᱨᱮᱦᱚᱸ ᱟᱵᱚᱣᱟᱜ ᱵᱷᱟᱥᱟ ᱵᱟᱭ ᱞᱟᱹᱜᱩᱜ ᱠᱟᱱᱟ, ᱫᱷᱚᱨᱚᱢ ᱵᱟᱭ ᱵᱟᱧᱪᱟᱜ ᱠᱟᱱᱟ, ᱜᱚᱴᱟ ᱦᱟᱥᱟ ᱠᱚ ᱨᱮᱡ ᱵᱚᱱ ᱠᱟᱱᱟ, ᱚᱞᱚᱜ ᱯᱟᱲᱦᱟᱜ ᱜᱤᱫᱽᱨᱟᱹ ᱠᱚ ᱱᱚᱠᱨᱤ ᱵᱟᱠᱚ ᱧᱟᱢᱮᱜᱼᱟ, ᱟᱨ ST ᱡᱩᱲᱩ ᱦᱚᱸ ᱱᱤᱛ ᱨᱮᱡᱚᱜ ᱞᱟᱹᱜᱤᱫ᱾ ᱚᱸᱰᱮ ᱠᱩᱬᱵᱤ ᱢᱟᱦᱛᱚ ᱠᱚ ᱢᱮᱱᱮᱜᱼᱟ, "ᱟᱢᱟᱫᱮᱨᱠᱮ ᱮᱠᱵᱟᱨ ᱟᱹᱫᱤᱵᱟᱹᱥᱤ ᱵᱚᱱᱟᱣ᱾ ᱮᱭ ᱥᱟᱱᱛᱟᱞ ᱢᱩᱱᱰᱟ ᱳᱨᱟᱣ ᱚᱱᱮᱠ ᱫᱤᱱ ᱛᱷᱮᱠᱮ ᱟᱹᱫᱤᱵᱟᱹᱥᱤ ᱟᱪᱷᱮ᱾" BJP power ᱨᱮ ᱛᱟᱦᱮᱸ ᱠᱟᱱᱟ, ᱥᱮᱱᱴᱨᱟᱞ ᱯᱟᱣᱟᱨ ᱨᱮ, ᱢᱮᱱᱠᱷᱟᱱ BJP ᱟᱜ ᱴᱩ ᱛᱷᱟᱨᱰ ᱢᱮᱡᱚᱨᱤᱴᱤ ᱵᱟᱝ ᱛᱟᱦᱮᱸ ᱠᱟᱱᱟ᱾ ᱱᱚᱜᱼᱚᱭ ᱡᱮ ᱴᱩ ᱛᱷᱟᱨᱰ ᱢᱮᱡᱚᱨᱤᱴᱤ ᱵᱟᱝ ᱛᱟᱦᱮᱸ ᱠᱟᱱᱟ, ᱚᱛᱛᱚᱱᱛᱚ ᱵᱩᱫᱽᱫᱷᱤᱢᱚᱛᱛᱟ ᱥᱟᱶᱛᱮ ᱥᱟᱞᱠᱷᱟᱱ ᱵᱟᱹᱵᱩ ᱱᱤᱭᱟᱹ ᱛᱷᱤᱭᱳᱨᱤ ᱵᱮᱵᱚᱦᱟᱨ ᱞᱮᱫᱟᱭ᱾ ᱥᱟᱞᱠᱷᱟᱱ ᱵᱟᱹᱵᱩ ᱱᱚᱣᱟ ᱛᱷᱤᱭᱳᱨᱤ ᱵᱮᱵᱚᱦᱟᱨ ᱞᱮᱫᱟᱭ ᱡᱮ ᱱᱤᱭᱟᱹ ᱦᱩᱭᱩᱜ ᱠᱟᱱᱟ ᱰᱩ ᱚᱨ ᱰᱟᱭ, ᱱᱤᱭᱟᱹ ᱥᱚᱢᱚᱭ ᱡᱩᱫᱤ ᱵᱟᱝ ᱦᱩᱭᱩᱜ ᱠᱷᱟᱱ ᱟᱫᱚ ᱛᱤᱥ ᱦᱚᱸ ᱵᱟᱝ ᱦᱩᱭᱩᱜᱼᱟ᱾ ᱪᱮᱫᱟᱜ? ᱤᱱᱟᱹ ᱥᱚᱢᱚᱭ ᱨᱮ BJP ᱟᱜ ᱡᱮᱦᱮᱛᱩ ᱚᱱᱟ ᱫᱟᱲᱮ ᱵᱟᱝ ᱛᱟᱦᱮᱸ ᱠᱟᱱ ᱛᱟᱠᱚᱣᱟ ᱡᱮ ᱮᱠᱞᱟ ᱛᱮ ᱠᱳᱱᱳ ᱵᱤᱞ ᱠᱚ ᱯᱟᱥᱟ᱾ ᱛᱚ ᱚᱱᱟ ᱥᱚᱢᱚᱭ ᱨᱮ ᱧᱮᱞ ᱞᱮᱱᱟ ᱡᱮ ᱵᱟᱨᱭᱟ ᱟᱨᱦᱚᱸ ᱯᱟᱹᱨᱥᱤ ᱚᱸᱰᱮ ᱥᱮᱞᱮᱫᱚᱜ ᱠᱟᱱᱟ, ᱢᱮᱱᱠᱷᱟᱱ ᱮᱠᱥᱠᱞᱩᱰᱤᱝ ᱥᱟᱱᱛᱟᱞᱤ᱾ ᱥᱟᱱᱛᱟᱞᱤ ᱫᱚ ᱚᱸᱰᱮ ᱫᱚ ᱵᱟᱝ ᱥᱮᱞᱮᱫᱚᱜᱼᱟ, ᱮᱴᱟᱜ ᱵᱟᱨᱭᱟ ᱯᱟᱹᱨᱥᱤ ᱚᱸᱰᱮ ᱥᱮᱞᱮᱫᱚᱜᱼᱟ᱾ ᱱᱚᱣᱟ ᱟᱞᱮ ᱡᱚᱠᱷᱚᱱ 8 ᱰᱤᱥᱮᱢᱵᱚᱨ 2003 ᱟᱞᱮ ᱢᱩᱵᱷᱢᱮᱱᱴ ᱜᱮᱞᱮ ᱪᱟᱞᱟᱣ ᱞᱮᱱᱟ ᱠᱳᱞᱠᱟᱛᱟ᱾ ᱤᱱᱟᱹ ᱦᱤᱞᱳᱜ ᱦᱤᱱᱫᱩ ᱢᱚᱦᱟᱥᱚᱵᱷᱟ ᱵᱷᱚᱵᱚᱱ ᱨᱮ ᱥᱟᱞᱠᱷᱟᱱ ᱵᱟᱵᱩᱣᱟᱜ ᱱᱮᱛᱨᱤᱛᱛᱚ ᱛᱮᱜᱮ ᱯᱨᱤᱭᱚᱨᱚᱧᱡᱚᱱ ᱫᱟᱥ ᱢᱩᱱᱥᱤ ᱚᱸᱰᱮ ᱠᱤᱱᱛᱩᱭ ᱥᱮᱴᱮᱨ ᱞᱮᱱᱟ ᱮᱵᱚᱝ ᱩᱱᱤ ᱞᱟᱹᱭ ᱞᱮᱫᱟᱭ ᱡᱮ ᱡᱩᱫᱤ ᱢᱤᱫᱴᱟᱝ ᱯᱟᱹᱨᱥᱤ ᱡᱩᱫᱤ ᱥᱮᱞᱮᱫᱚᱜ ᱠᱷᱟᱱ, ᱛᱟᱦᱚᱞᱮ ᱟᱯᱮ ᱵᱟᱲᱟᱭ ᱠᱟᱜ ᱯᱮ, ᱚᱱᱟ ᱫᱚ ᱥᱟᱱᱛᱟᱲᱤ ᱛᱟᱦᱮᱱᱟ᱾ ᱪᱮᱫᱟᱜ ᱥᱮ ᱠᱚᱝᱜᱨᱮᱥᱟᱜ ᱥᱚᱢᱚᱨᱛᱷᱚᱱ ᱪᱷᱟᱲᱟ ᱢᱤᱫᱴᱟᱝ ᱦᱚᱸ ᱵᱤᱞ ᱟᱭᱤᱱ ᱨᱮ ᱵᱟᱝ ᱯᱚᱨᱤᱱᱚᱛᱚᱜᱼᱟ᱾ ᱚᱱᱟ ᱥᱚᱢᱚᱭ ᱨᱮᱱᱟᱜ ᱞᱳᱠᱥᱚᱵᱷᱟ, ᱨᱟᱡᱽᱡᱚᱥᱚᱵᱷᱟ ᱨᱮᱱᱟᱜ ᱯᱚᱨᱤᱥᱛᱷᱤᱛᱤ ᱱᱚᱝᱠᱟ ᱛᱟᱦᱮᱸ᱾ ᱛᱚ ᱤᱧ ᱫᱚ ᱱᱤᱭᱟᱹᱧ ᱞᱟᱹᱭᱟ ᱡᱮ ᱞᱳᱠᱥᱚᱵᱷᱟ ᱨᱮ ᱮᱵᱚᱝ ᱨᱟᱡᱽᱡᱚᱥᱚᱵᱷᱟ ᱨᱮ ᱛᱤᱱ ᱜᱷᱩᱲᱤᱡ ᱛᱮ ᱚᱱᱟ ᱠᱟᱛᱷᱟ ᱵᱟᱝ ᱨᱚᱲᱚᱜᱚᱜᱼᱟ, ᱩᱱ ᱜᱷᱩᱲᱤᱡ ᱛᱮ ᱟᱭᱤᱱ ᱵᱟᱝ ᱯᱟᱥᱚᱜᱼᱟ᱾ ᱥᱩᱵᱳᱫᱷ ᱵᱟᱹᱵᱩ ᱚᱠᱟ ᱫᱟᱲᱮ ᱛᱮ ᱞᱟᱹᱭ ᱫᱟᱭ ᱵᱟᱹᱧ ᱵᱟᱲᱟᱭᱟ, ᱛᱚᱵᱮ ᱤᱧ ᱱᱤᱭᱟᱹᱧ ᱵᱟᱲᱟᱭᱟ, ᱥᱟᱞᱠᱷᱟᱱ ᱵᱟᱹᱵᱩ ᱨᱤᱯᱤᱴᱮᱰᱞᱤ ᱞᱳᱠᱥᱚᱵᱷᱟ ᱨᱮ ᱱᱚᱣᱟ ᱠᱟᱛᱷᱟᱭ ᱞᱟᱹᱭ ᱠᱟᱫᱟ, whether the Santali bhasha will be included in the Indian constitutional, ᱢᱟᱱᱮ, 8th schedule or not. ᱱᱚᱣᱟ ᱠᱟᱛᱷᱟ ᱥᱟᱞᱠᱷᱟᱱ ᱵᱟᱹᱵᱩ ᱨᱤᱯᱤᱴᱮᱰᱞᱤ ᱞᱟᱹᱭ ᱠᱟᱫᱟᱭ ᱡᱮ 8 ᱥᱤᱰᱤᱭᱩᱞ ᱨᱮ ᱟᱞᱮᱭᱟᱜ ᱥᱟᱱᱛᱟᱲᱤ ᱵᱷᱟᱥᱟ ᱛᱤᱥᱮᱢ ᱥᱮᱞᱮᱫᱟ, ᱥᱮᱢ ᱥᱮᱞᱮᱫᱟ ᱥᱮ ᱵᱟᱝ ᱞᱟᱹᱭ ᱢᱮ᱾ ᱱᱚᱣᱟ ᱠᱷᱟᱹᱛᱤᱨ ᱛᱮ ᱩᱱᱤ ᱠᱤᱱᱛᱩ ᱵᱤᱡᱮᱯᱤ ᱨᱮᱱ ᱮᱢᱯᱤ ᱛᱟᱦᱮᱸ ᱠᱟᱱᱟ, ᱟᱞᱚᱵᱚᱱ ᱦᱤᱲᱤᱧ᱾ नरेंद्र मोदी जी ने अब एक ट्वीट के माध्यम से संथाल जनजातियों को हूल दिवस के अवसर पर जो है शुभकामनाएं व्यक्त करी थी। उन्होंने जिस भाषा का प्रयोग करा था, इसे संथाल भाषा कहते हैं। उन्होंने संथाली भाषा की ओल चिक्की लिपि को यूज करके अपना आभार व्यक्त करा था। ये जो ओल चिक्की लिपि है, इसे रघुनाथ मुर्मू के द्वारा क्रिएट किया गया था, ताकि संथाली भाषा का प्रमोट किया जा सके। सो ये जो संथाल रिबेलियन है, संथाल विद्रोह जिसे कहते हैं, ये 30 जून 1855 को अंग्रेजों के विरुद्ध मुर्मू ब्रदर्स के नेतृत्व के अंडर शुरू किया गया था। Thank you. Yeah, you can say A double J. Aj, aj you can pronounce like this, yeah. Aj, aj. Now, it's opposite. Like you can clip. Like this. Maximum ᱢᱟᱱᱮ ᱟᱹᱰᱤ ᱜᱟᱱ ᱧᱟᱢᱟᱹᱧ᱾ In our language, A means you. Like this, yeah. It's aj. Ol. Ol, ol, ol means write. S. S. Aj, actually, I told you, aj, aj means you and, so sorry. If we are two here, okay, we are talking about another person, then I will say aj, aj means he or his, she, yeah. It means aj. And if we write here, am, am means you. I like that one. We are talking, yeah. এবং ডব্লিউপিএস থেকে উর্দু এবং সাঁওতালি ল্যাঙ্গুয়েজটাকে ইনক্লুড করা হলো, হিন্দিটাও, হিন্দি ভাষা, অলচিকি ভাষা, অলচিকি ল্যাঙ্গুয়েজ এবং যেটাকে সাঁওতালি ভাষা বলে, এবং নেপালি ভাষা, বাংলা, নেপালি আছে অলরেডি, বাংলা তো আছে, হিন্দি আছে, হিন্দিকেও ইনক্লুড করা হলো। এটা আপনাদের কাছে আমি संथाली भाषा संथाल लोगों द्वारा बोली जाती है। यह मुंडा भाषा परिवार की भाषा है। इसके अतिरिक्त भारत के असम, बिहार, छत्तीसगढ़ और त्रिपुरा राज्यों में यह बोली जाती है। लगभग 13 करोड़ लोगों की यह मातृभाषा है। संथाली भाषा में भी हम उन्हीं पांच वाक्यों की प्रैक्टिस करेंगे। कहते हैं हेलो। संथाली भाषा में उसे कहा जाता है जोहार। What is your name? ᱟᱹᱵᱤᱱᱟᱜ ᱪᱮᱫ ᱧᱩᱛᱩᱢ? ᱟᱹᱵᱤᱱᱟᱜ ᱪᱮᱫ ᱧᱩᱛᱩᱢ? My name is Lakshmi. ᱟᱹᱞᱤᱧᱟᱜ ᱧᱩᱛᱩᱢ ᱫᱚ ᱞᱚᱠᱥᱢᱤ᱾ How are you? ᱪᱮᱫ ᱞᱮᱠᱟ ᱢᱮᱱᱟᱜ ᱵᱤᱱᱟ? I am fine. ᱱᱟᱯᱟᱭ ᱜᱮ ᱢᱮᱱᱟᱜ ᱞᱤᱧᱟ᱾ एक बार और बोलती हूँ मैं। ᱱᱟᱯᱟᱭ ᱜᱮ ᱢᱮᱱᱟᱜ ᱞᱤᱧᱟ᱾ एक बार और बताइए। ᱱᱟᱯᱟᱭ ᱜᱮ ᱢᱮᱱᱟᱜ ᱞᱤᱧᱟ᱾ ᱱᱟᱯᱟᱭ ᱜᱮ ᱢᱮᱱᱟᱜ ᱞᱤᱧᱟ᱾ तो ये चिकी लिपि में लिखी जाती है।